ᱡᱟᱦᱟᱸ ᱞᱮᱠᱟ ᱥᱩᱠᱷᱟᱹ ᱦᱟᱹᱠᱩ ᱡᱟᱦᱟᱸ ᱛᱤᱱᱟᱹᱜ ᱚᱲᱟᱜ ᱵᱷᱤᱛᱤᱨ ᱨᱮᱢ ᱨᱟᱯᱟᱜ ᱠᱚ ᱚᱲᱟᱜ ᱵᱷᱤᱛᱤᱨ ᱨᱮᱢ ᱨᱟᱯᱟᱜ ᱠᱚ ᱨᱮᱦᱚᱸ ᱥᱚ ᱫᱚ ᱚᱰᱚᱠᱚᱜ ᱜᱮᱭᱟ, ᱚᱱᱠᱟᱱ ᱡᱤᱱᱤᱥ ᱠᱟᱱᱟ᱾ ᱛᱚ ᱚᱱᱠᱟᱜᱮ ᱟᱵᱚᱨᱮᱱ ᱥᱟᱵᱥᱠᱨᱟᱭᱵᱟᱨ ᱠᱚ ᱥᱟᱶ ᱧᱟᱯᱟᱢ ᱦᱩᱭᱩᱜ ᱠᱟᱱᱟ ᱴᱟᱴᱠᱟ, ᱟᱠᱚ ᱦᱚᱸ ᱥᱚᱠ ᱜᱮᱠᱚ ᱵᱩᱡᱷᱟᱹᱣᱮᱫᱼᱟ᱾ ᱟᱫᱚ ᱦᱟᱯᱮ ᱠᱚᱞᱤᱧ ᱞᱟᱹᱭ ᱧᱚᱜ ᱟᱯᱮᱭᱟ ᱢᱤᱫᱴᱟᱝ ᱨᱟᱹᱥᱠᱟᱹ ᱨᱮᱱᱟᱜ ᱠᱷᱚᱵᱚᱨ᱾ ᱡᱚᱦᱟᱨ ᱜᱮ ᱥᱟᱱᱟᱢ ᱠᱚ, ᱥᱟᱹᱜᱩᱱ ᱥᱮᱛᱟᱜ᱾ ᱟᱨ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱟᱥᱟᱭ ᱱᱟᱯᱟᱭ ᱨᱮᱯᱮ ᱛᱟᱦᱮᱸ ᱠᱚᱜᱼᱟ᱾ ᱟᱨ ᱟᱵᱚ ᱦᱚᱸ ᱱᱟᱦᱟᱜ ᱢᱚᱴᱟᱢᱩᱴᱤ ᱴᱷᱤᱠ ᱨᱮᱜᱮ ᱢᱮᱱᱟᱜ ᱵᱚᱱᱟ᱾ ᱛᱚ ᱥᱮᱛᱟᱜ ᱥᱮᱛᱟᱜ ᱱᱟᱦᱟᱜ ᱥᱮᱛᱟᱜ ᱰᱤᱭᱩᱴᱤ ᱠᱚᱨᱟᱣ ᱦᱩᱭᱩᱜ ᱠᱟᱱᱟ, ᱫᱟᱠᱟ ᱩᱛᱩ ᱪᱚᱸᱫᱟ ᱦᱩᱭᱩᱜ ᱠᱟᱱᱟ᱾ ᱟᱨ ᱛᱮᱦᱮᱧ ᱫᱚ ᱯᱩᱨᱟᱹ ᱨᱤᱢᱤᱞ ᱟᱠᱟᱫᱼᱟᱭ, ᱫᱟᱜ ᱦᱤᱡᱩᱜ ᱞᱮᱠᱟ ᱵᱩᱡᱷᱟᱹᱜ ᱠᱟᱱᱟ᱾ ᱥᱮᱛᱟᱜ ᱠᱷᱚᱱ ᱜᱮ ᱨᱤᱢᱤᱞ ᱟᱠᱟᱫᱼᱟᱭ, ᱪᱟᱸᱫᱚ ᱦᱚᱸ ᱵᱟᱭ ᱧᱮᱞᱚᱜ ᱠᱟᱱᱟ᱾ ᱦᱟᱱᱮ ᱱᱚᱛᱮ ᱨᱮ ᱫᱟᱠᱟᱧ ᱪᱚᱸᱫᱟ ᱟᱠᱟᱫᱼᱟ, ᱱᱚᱛᱮ ᱨᱮ ᱫᱟᱠᱟ ᱪᱚᱸᱫᱟ ᱟᱠᱟᱫᱼᱟᱹᱧ ᱟᱨ ᱦᱮᱰᱮᱡᱚᱜ ᱠᱟᱱᱟ ᱛᱟᱵᱚᱱ ᱦᱟᱸᱜ᱾ ᱟᱨ ᱛᱮᱦᱮᱧᱟᱜ ᱟᱭᱴᱮᱢ ᱫᱚ ᱱᱚᱜᱼᱚᱭ ᱟᱱᱰᱟ ᱟᱨ ᱟᱹᱞᱩ ᱱᱟᱦᱟᱜ ᱤᱧ ᱛᱤᱠᱤ ᱞᱟᱹᱜᱤᱫ᱾ ᱵᱮᱥ ᱜᱮᱭᱟ ᱪᱮ ᱠᱷᱟᱨᱟᱯ ᱜᱮᱭᱟ, ᱟᱹᱰᱤ ᱫᱤᱱ ᱨᱮ ᱫᱚᱦᱚ ᱟᱠᱟᱱᱟ, ᱫᱚᱦᱚ ᱟᱠᱟᱱᱟ᱾ ᱟᱫᱚ ᱛᱤᱠᱤ ᱵᱤᱰᱟᱹᱣ ᱤᱧ, ᱵᱮᱥ ᱠᱷᱟᱱ ᱱᱟᱦᱟᱜ ᱡᱚᱢᱟᱵᱚ ᱟᱨ ᱵᱟᱝᱠᱷᱟᱱ ᱢᱟ ᱱᱟᱦᱟᱜ ᱵᱚ ᱜᱤᱰᱤ ᱠᱟᱜᱼᱟ᱾ ᱟᱨ ᱧᱮᱞ ᱯᱮ ᱪᱮᱫ ᱞᱮᱠᱟᱭ ᱨᱤᱢᱤᱞ ᱟᱠᱟᱫᱼᱟ᱾ ᱥᱤᱛᱩᱝ ᱜᱮ ᱵᱟᱝᱟ, ᱛᱮᱦᱮᱧ ᱫᱚ ᱯᱟᱞᱮ ᱵᱟᱭ ᱥᱤᱛᱩᱝᱟ, ᱫᱟᱜ ᱠᱚ ᱡᱟᱹᱲᱤ ᱧᱚᱜᱟᱭ᱾ ᱟᱨ ᱤᱧ ᱥᱟᱢᱱᱟ ᱨᱮᱜᱮ ᱛᱤᱱᱟᱹᱜ ᱪᱮᱦᱨᱟ ᱵᱟᱦᱟ ᱠᱚ, ᱜᱳᱞᱟᱯ ᱵᱟᱦᱟ ᱠᱚᱦᱚᱸ ᱯᱩᱨᱟᱹ ᱯᱷᱩᱴᱟᱹᱣ ᱟᱠᱟᱱᱟ᱾ ᱯᱷᱩᱴᱟᱹᱣ ᱠᱟᱛᱮ ᱚᱱᱟ ᱫᱚ ᱢᱚᱥᱚᱫ ᱜᱚᱫ ᱟᱠᱟᱱᱟ ᱛᱟᱵᱚ᱾ ᱟᱨ ᱚᱱᱮ ᱧᱮᱞ ᱫᱟᱲᱮᱭᱟᱜ ᱠᱟᱱᱟ ᱯᱮ, ᱱᱚᱣᱟ ᱥᱟᱢᱱᱟ ᱠᱚᱨᱮ ᱱᱚᱝᱠᱟ ᱨᱚᱦᱚᱭ ᱠᱟᱜ ᱠᱷᱟᱱ ᱚᱱᱟ ᱠᱚ ᱧᱮᱞᱛᱮ ᱟᱹᱰᱤ ᱜᱟᱱ ᱢᱚᱱᱮ ᱵᱮᱥ ᱵᱩᱡᱷᱟᱹᱜᱼᱟ᱾ ᱟᱨ ᱛᱮᱦᱮᱧ ᱪᱮᱫ ᱠᱚ ᱱᱟᱦᱟᱜ ᱪᱮᱠᱟ ᱦᱩᱭᱩᱜ ᱠᱟᱱᱟ? ᱛᱮᱦᱮᱧ ᱢᱟ ᱱᱟᱦᱟᱜ ᱥᱟᱱᱰᱮ ᱠᱟᱱᱟ, ᱛᱚ ᱥᱟᱱᱰᱮ ᱥᱯᱮᱥᱟᱞ ᱢᱟ ᱱᱟᱦᱟᱜ ᱱᱚᱜᱼᱚᱭ ᱵᱤᱞᱤ, ᱥᱤᱢ ᱵᱤᱞᱤ ᱵᱚ ᱩᱛᱩᱭᱮᱫᱼᱟ᱾ ᱟᱨ ᱚᱠᱟ ᱥᱮᱫ ᱠᱚ ᱪᱟᱞᱟᱣ ᱦᱩᱭᱩᱜ ᱠᱟᱱᱟ ᱥᱮ ᱵᱟᱝᱟ, ᱚᱱᱟ ᱠᱚᱫᱚ ᱱᱟᱦᱟᱜ ᱟᱹᱣᱨᱤ ᱯᱞᱟᱱᱤᱝᱚᱜᱼᱟ᱾ ᱟᱨ ᱫᱟᱜ ᱠᱚᱛᱮ ᱪᱮᱫ ᱞᱮᱠᱟ ᱚᱲᱟᱜ ᱠᱚ ᱛᱟᱵᱚ ᱤᱭᱟᱹ ᱪᱟᱵᱟ ᱟᱠᱟᱜᱼᱟ, ᱦᱟᱱᱮ ᱯᱚᱛᱟᱣ ᱠᱚ ᱪᱷᱟᱰᱟᱣ ᱪᱟᱵᱟ ᱟᱠᱟᱜᱼᱟ ᱯᱟᱪᱮ ᱜᱮ᱾ ᱟᱨ ᱟᱯᱮ ᱪᱮᱫ ᱞᱮᱠᱟ ᱢᱮᱱᱟᱜ ᱯᱮᱭᱟ? ᱟᱯᱮ ᱥᱮᱫ ᱫᱟᱜ ᱡᱟᱹᱯᱩᱫ ᱠᱚ ᱪᱮᱫ ᱞᱮᱠᱟ ᱛᱟᱵᱚ? ᱠᱚᱢᱮᱱᱴ ᱠᱟᱛᱮ ᱞᱟᱹᱭ ᱯᱮ᱾ ᱟᱫᱷᱟ ᱟᱫᱷᱟ ᱡᱟᱭᱜᱟ ᱫᱚ ᱯᱩᱨᱟᱹ ᱟᱨᱮᱞ ᱛᱮ ᱚᱲᱟᱜ ᱫᱩᱣᱟᱹᱨ ᱠᱚ ᱯᱩᱨᱟᱹ ᱨᱟᱹᱯᱩᱫ ᱠᱟᱜ ᱠᱟᱱᱟ, ᱪᱷᱤᱛᱤ ᱵᱤᱛᱤ ᱦᱚᱭ ᱛᱮ᱾ ᱛᱚ ᱟᱞᱮ ᱥᱮᱫ ᱫᱚ ᱱᱟᱦᱟᱜ ᱚᱱᱠᱟ ᱫᱚ ᱟᱹᱣᱨᱤ ᱦᱩᱭᱩᱜᱼᱟ᱾ ᱩᱱᱟᱹᱜ ᱦᱟᱨᱰ ᱦᱚᱸ ᱱᱟᱦᱟᱜ ᱟᱹᱣᱨᱤ, ᱟᱨᱮᱞ ᱠᱚ ᱟᱹᱣᱨᱤ ᱧᱩᱨᱟ᱾ ᱟᱨ ᱚᱠᱟ ᱠᱚᱨᱮ ᱚᱞᱚᱜ ᱡᱚᱦᱚᱜ ᱜᱮ ᱦᱟᱹᱥᱩᱭᱮᱭᱟ᱾ ᱟᱨ ᱱᱤᱛᱚᱝ ᱦᱮᱡ ᱞᱮᱱᱟᱞᱮ ᱛᱟᱵᱚ ᱱᱚᱛᱮ ᱦᱟᱛᱟ ᱥᱮᱫ᱾ ᱛᱚ ᱱᱤᱛᱚᱜ ᱫᱚ ᱱᱟᱦᱟᱜ ᱞᱮ ᱨᱩᱣᱟᱹᱲ ᱠᱟᱱᱟ ᱟᱨ ᱵᱟᱹᱧ ᱫᱮᱠᱷᱟᱣᱟᱫ ᱯᱮᱭᱟ ᱪᱮᱫ ᱠᱷᱟᱹᱛᱤᱨ ᱞᱮ ᱪᱟᱞᱟᱣ ᱞᱮᱱᱟ᱾ ᱟᱫᱚ ᱥᱟᱣᱩᱱᱰ ᱨᱮᱱᱟᱜ ᱢᱤᱫᱴᱟᱝ ᱢᱤᱠᱥᱪᱟᱨ ᱢᱮᱥᱤᱱ ᱟᱹᱜᱩ ᱱᱟᱦᱟᱜ ᱞᱮ ᱪᱟᱞᱟᱣ ᱞᱮᱱᱟ᱾ ᱟᱞᱮ ᱜᱮ ᱯᱮ ᱦᱚᱲ ᱞᱮ ᱪᱟᱞᱟᱣ ᱞᱮᱱᱟ, ᱵᱟᱹᱵᱩ ᱟᱨ ᱵᱟᱹᱵᱩ ᱟᱡ ᱵᱟᱵᱟ ᱟᱨ ᱤᱧ᱾ ᱟᱨ ᱱᱚᱜᱼᱚᱭ ᱛᱟᱵᱚ ᱨᱤᱢᱤᱞ ᱤᱫᱤᱭᱮᱫᱼᱟᱭ, ᱫᱟᱜ ᱦᱤᱡᱩᱜ ᱞᱮᱠᱟ ᱵᱩᱡᱷᱟᱹᱜ ᱠᱟᱱᱟ᱾ ᱟᱨ ᱞᱚᱜᱚᱱ ᱫᱷᱟᱨᱟ ᱱᱟᱦᱟᱜ ᱠᱤᱨᱤᱧ ᱟᱛᱮᱫ ᱱᱤᱛᱚᱜ ᱨᱩᱣᱟᱹᱲ ᱦᱩᱭᱩᱜ ᱠᱟᱱᱟ᱾ ᱟᱨ ᱯᱩᱨᱟᱹ ᱨᱮᱸᱜᱮᱡ ᱦᱚᱸ ᱨᱮᱸᱜᱮᱡ ᱠᱟᱱᱟ, ᱧᱮᱞ ᱜᱮ ᱱᱟᱦᱟᱜ ᱱᱚᱛᱮ ᱨᱮᱫᱚ ᱵᱟᱞᱮ ᱡᱚᱢᱟ᱾ ᱟᱨ ᱵᱚᱦᱚᱲᱫᱟ ᱥᱮᱫ ᱨᱮᱜᱮ ᱱᱟᱦᱟᱜ ᱡᱚᱢ ᱦᱩᱭᱩᱜᱼᱟ᱾ ᱟᱨ ᱪᱚᱞᱚ ᱴᱷᱤᱠ ᱜᱮᱭᱟ, ᱪᱮᱫ ᱠᱚ ᱱᱟᱦᱟᱜ ᱞᱮ ᱪᱤᱠᱟᱹᱭᱮᱫᱼᱟ, ᱠᱤᱨᱤᱧ ᱛᱟᱨᱟᱭᱮᱫᱼᱟ ᱞᱮ ᱪᱮ ᱵᱟᱝᱟ ᱵᱚᱦᱚᱲᱫᱟ ᱵᱟᱡᱟᱨ ᱨᱮ, ᱟᱨ ᱵᱟᱰᱟᱭ ᱦᱚᱪᱚ ᱯᱮᱭᱟᱹᱧ ᱱᱟᱦᱟᱜ᱾ ᱟᱨ ᱱᱤᱛᱚᱜ ᱞᱮ ᱥᱮᱴᱮᱨᱮᱱᱟ ᱛᱟᱵᱚ ᱵᱚᱦᱚᱲᱫᱟ ᱵᱟᱡᱟᱨ, ᱟᱨ ᱫᱟᱠᱟ ᱨᱮᱸᱜᱮᱡ ᱟᱠᱟᱫ ᱞᱮᱭᱟ᱾ ᱟᱫᱚ ᱚᱠᱟ ᱥᱮᱫ ᱨᱮᱞᱮ ᱡᱚᱢ ᱧᱚᱜᱟ? ᱢᱟᱢᱚ ᱚᱲᱟᱜ ᱦᱚᱸ ᱱᱟᱦᱟᱜ ᱵᱟᱞᱮ ᱪᱟᱞᱟᱜ ᱠᱟᱱᱟ ᱯᱟᱞᱮᱱ᱾ ᱱᱚᱜᱼᱚᱭ ᱱᱚᱰᱮ ᱢᱤᱫᱴᱟᱝ ᱦᱳᱴᱮᱞ ᱥᱩᱵᱷᱚᱫᱨᱟ ᱨᱟᱡᱽ ᱯᱷᱮᱥᱚᱱ ᱥᱟᱢᱱᱟ ᱨᱮ ᱯᱟᱨᱠᱤᱝ ᱞᱟᱹᱜᱤᱫ ᱡᱟᱭᱜᱟ ᱵᱟᱹᱪᱩᱜᱼᱟ᱾ ᱟᱬᱜᱚᱱᱟᱞᱤᱧ᱾ ᱛᱟᱦᱞᱮ ᱡᱚᱡᱚᱢ ᱠᱟᱱᱟ ᱛᱟᱵᱚᱱ ᱱᱤᱛᱚᱜ ᱫᱚ ᱥᱟᱫᱟ ᱢᱤᱞ᱾ ᱥᱟᱫᱟ ᱢᱤᱞ ᱞᱮ ᱡᱚᱢᱮᱜᱼᱟ᱾ ᱵᱩᱡᱷᱟᱹᱣ? ᱥᱚᱭᱟᱵᱤᱱ ᱩᱛᱩ᱾ ᱟᱨ ᱱᱤᱛᱚᱜ ᱞᱮ ᱥᱮᱴᱮᱨ ᱟᱠᱟᱱᱟ ᱛᱟᱵᱚ ᱰᱟᱱᱵᱩᱥ ᱯᱩᱠᱷᱩᱨᱤᱭᱟᱹ᱾ ᱪᱮᱫ ᱯᱷᱤᱞᱰ ᱜᱚ? Air strip. ᱮᱨᱳᱰᱨᱟᱢ᱾ ᱮᱨᱳᱰᱨᱟᱢ ᱯᱷᱤᱞᱰ᱾ ᱟᱫᱚ ᱥᱤᱧ ᱟᱠᱟᱫᱼᱟ ᱠᱚ, ᱱᱚᱜᱼᱚᱭ ᱵᱷᱤᱛᱟᱹᱨ ᱫᱚ ᱵᱟᱠᱚ ᱵᱚᱞᱚ ᱦᱚᱪᱚᱣᱟᱜ ᱠᱟᱱᱟ᱾ ᱵᱟᱦᱨᱮ ᱠᱷᱚᱱ ᱜᱮᱞᱮ ᱩᱭᱩᱝ ᱵᱟᱲᱟᱭᱮᱫᱼᱟ᱾ ᱩᱰᱟᱹᱜ ᱜᱟᱹᱰᱤ ᱟᱬᱜᱚᱱ ᱡᱚᱝ ᱢᱟ ᱵᱟᱞᱮ ᱦᱮᱡ ᱵᱟᱲᱟ ᱟᱠᱟᱱᱟ, ᱛᱮᱦᱮᱧ ᱜᱮ ᱯᱷᱟᱥᱴ ᱴᱟᱭᱤᱢ ᱦᱮᱡ ᱦᱩᱭᱩᱜ ᱠᱟᱱᱟ᱾ ᱟᱫᱚ ᱠᱟᱹᱢᱤ ᱪᱟᱹᱞᱩ ᱟᱠᱟᱱᱟ, ᱯᱩᱨᱟᱹ ᱩᱥᱩᱞ ᱞᱮᱫᱼᱟ ᱠᱚ᱾ ᱢᱟᱲᱟᱝ ᱢᱟ ᱵᱟᱵᱚ ᱧᱮᱞ ᱟᱠᱟᱫᱼᱟ ᱪᱮᱫ ᱞᱮᱠᱟ ᱛᱟᱦᱮᱸ ᱠᱟᱱᱟ᱾ ᱟᱨ ᱱᱚᱛᱮ ᱱᱚᱣᱟ ᱥᱩᱨ ᱥᱩᱯᱩᱨ ᱠᱚᱨᱮ ᱡᱟᱦᱟᱸ ᱚᱲᱟᱜ ᱫᱩᱣᱟᱹᱨ ᱠᱚ ᱛᱟᱦᱮᱸ ᱠᱟᱱᱟ, ᱚᱱᱟ ᱠᱚᱫᱚ ᱠᱚ ᱨᱟᱹᱯᱩᱫ ᱟᱠᱟᱫᱼᱟ᱾ ᱟᱫᱚ ᱵᱷᱤᱰᱤᱭᱳ ᱠᱚᱨᱮ ᱯᱮ ᱧᱮᱞ ᱵᱟᱲᱟ ᱟᱠᱟᱫ ᱜᱮᱭᱟ, ᱚᱠᱚᱭᱟᱜ ᱠᱚᱨᱮ ᱪᱚ, ᱟᱹᱞᱤᱧ ᱦᱚᱸ ᱵᱟᱹᱞᱤᱧ ᱦᱮᱡ ᱟᱠᱟᱱ ᱜᱮᱭᱟ ᱱᱟᱜ᱾ ᱦᱳᱭ᱾ ᱟᱹᱰᱤ ᱢᱟᱨᱟᱝ ᱡᱟᱭᱜᱟᱭ ᱦᱟᱛᱟᱣ ᱟᱠᱟᱫᱼᱟ ᱪᱮ? ᱢᱟᱲᱟᱝ ᱡᱟᱦᱟᱸ ᱛᱤᱱᱟᱹᱜ ᱛᱟᱦᱮᱸ, ᱚᱱᱟ ᱠᱚ ᱰᱚᱵᱚᱞ, ᱢᱟᱱᱮ ᱯᱮ ᱰᱚᱵᱚᱞ᱾ ᱯᱮ ᱰᱚᱵᱚᱞ᱾ ᱚᱱᱠᱟᱱᱟᱜ ᱦᱟᱱᱮ ᱜᱟᱹᱦᱤᱧ ᱜᱟᱹᱦᱤᱧ ᱟᱠᱟᱱ᱾ ᱦᱟᱱᱮ JCB ᱠᱚ ᱞᱟᱜᱟᱣ ᱟᱠᱟᱱᱟ, ᱠᱩᱨᱤᱡ ᱦᱟᱱᱮ᱾ ᱤᱱᱟᱹᱜ ᱦᱟᱭᱤᱴ ᱛᱮ ᱱᱟᱜ ᱠᱚ ᱠᱚᱨᱟᱣᱮᱫᱼᱟ᱾ ᱟᱨ ᱵᱚᱞᱚ ᱢᱟ ᱵᱟᱠᱚ ᱵᱚᱞᱚ ᱦᱚᱪᱚᱣᱟᱜ ᱠᱟᱱᱟ ᱯᱩᱨᱟᱹ, ᱵᱟᱠᱷᱟᱱ ᱵᱟᱯᱮ ᱯᱟᱹᱛᱭᱟᱹᱜᱼᱟ᱾ ᱦᱟᱱᱮ ᱧᱮᱞ ᱯᱮ, ᱪᱟᱹᱵᱤ ᱠᱟᱜᱼᱟ ᱠᱚ᱾ ᱟᱵᱚ ᱫᱚ ᱥᱟᱹᱨᱤᱭᱟᱜ ᱜᱮᱵᱚ ᱨᱚᱲᱟ᱾ ᱟᱨ ᱨᱩᱣᱟᱹᱲ ᱡᱚᱝᱟᱜ ᱟᱵᱚ᱾ ᱟᱹᱰᱤ ᱢᱟᱨᱟᱝ ᱮᱨᱤᱭᱟ ᱛᱮ ᱱᱟᱦᱟᱜ ᱯᱟᱹᱪᱨᱤᱭᱮᱫᱼᱟ ᱠᱚ᱾ ᱛᱤᱱᱟᱹᱜ ᱥᱟᱺᱜᱤᱧ ᱥᱟᱺᱜᱤᱧ ᱦᱟᱸᱜ ᱛᱟᱵᱚ ᱦᱮᱞᱤᱠᱚᱯᱴᱟᱨ ᱩᱰᱟᱹᱜᱼᱟ ᱪᱮ ᱩᱰᱟᱹᱜ ᱜᱟᱹᱰᱤ ᱠᱚ᱾ ᱟᱨ ᱢᱤᱫ ᱫᱤᱱ ᱦᱟᱸᱜ ᱵᱚ ᱦᱤᱡᱩᱜᱼᱟ᱾ ᱛᱮᱦᱮᱧ ᱫᱚ ᱵᱟᱭ ᱜᱟᱱ ᱞᱮᱱᱟ᱾ ᱚᱱᱛᱮᱱᱟᱜ ᱚᱲᱟᱜ ᱠᱚᱫᱚ ᱯᱩᱨᱟᱹ ᱨᱟᱹᱯᱩᱫ ᱥᱟᱭ ᱟᱠᱟᱱᱟ᱾ ᱯᱩᱠᱷᱩᱨᱤᱭᱟᱹ ᱵᱚᱥ ᱥᱴᱮᱱᱰ᱾ ᱱᱚᱛᱮ ᱯᱩᱠᱷᱩᱨᱤᱭᱟᱹ, ᱱᱟᱛᱮ ᱫᱚ ᱪᱮᱫ ᱠᱚ ᱢᱮᱛᱟᱜᱼᱟ? ᱱᱚᱛᱮ ᱯᱩᱠᱷᱩᱨᱤᱭᱟᱹ? ᱦᱳᱭ, ᱱᱚᱛᱮ ᱯᱩᱠᱷᱩᱨᱤᱭᱟᱹ᱾ ᱟᱨ ᱱᱚᱛᱮ ᱫᱚ? ᱱᱚᱛᱮ ᱫᱚ ᱪᱮᱫ ᱠᱚᱪᱚ ᱠᱚ ᱢᱮᱛᱟᱜᱼᱟ᱾ ᱟᱨ ᱵᱟᱹᱵᱩ ᱟᱡ ᱵᱟᱵᱟ ᱛᱟᱵᱚ ᱪᱮᱫ ᱪᱚ ᱤᱢᱯᱚᱨᱴᱮᱱᱴ ᱫᱷᱟᱨᱟ ᱠᱟᱛᱷᱟ ᱞᱟᱹᱭ ᱟᱯᱮᱭᱟ ᱟᱯᱮ ᱠᱚ᱾ ᱟᱨ ᱩᱠᱩ ᱢᱟ ᱦᱩᱭ ᱟᱠᱟᱱ ᱜᱮᱭᱟ, ᱡᱟᱹᱥᱛᱤ ᱫᱤᱱ ᱩᱠᱩ ᱞᱮᱠᱷᱟᱱ ᱦᱚᱸ ᱵᱟᱭ ᱜᱟᱱᱚᱜᱼᱟ᱾ ᱟᱨ ᱱᱚᱣᱟ ᱥᱚᱫᱚᱨ ᱞᱮᱠᱟᱱᱟᱜ ᱡᱤᱱᱤᱥ ᱠᱟᱱᱟ, ᱡᱟᱹᱥᱛᱤ ᱵᱟᱭ ᱩᱠᱩᱱᱟ᱾ ᱵᱟᱭ ᱩᱠᱩᱱᱟ, ᱱᱚᱣᱟ ᱫᱚ ᱥᱚᱫᱚᱨᱚᱜ ᱜᱮᱭᱟ᱾ ᱡᱟᱦᱟᱸ ᱞᱮᱠᱟ ᱥᱩᱠᱷᱟᱹ ᱦᱟᱹᱠᱩ ᱡᱟᱦᱟᱸ ᱛᱤᱱᱟᱹᱜ ᱚᱲᱟᱜ ᱵᱷᱤᱛᱤᱨ ᱨᱮ ᱨᱟᱯᱟᱜ ᱠᱚ ᱚᱲᱟᱜ ᱵᱷᱤᱛᱤᱨ ᱨᱮᱢ ᱨᱟᱯᱟᱜ ᱠᱚ ᱨᱮᱦᱚᱸ ᱥᱚ ᱫᱚ ᱚᱰᱚᱠᱚᱜ ᱜᱮᱭᱟ, ᱚᱱᱠᱟᱱ ᱡᱤᱱᱤᱥ ᱠᱟᱱᱟ᱾ ᱛᱚ ᱚᱱᱠᱟᱜᱮ ᱟᱵᱚᱨᱮᱱ ᱥᱟᱵᱥᱠᱨᱟᱭᱵᱟᱨ ᱠᱚ ᱥᱟᱶ ᱧᱟᱯᱟᱢ ᱦᱩᱭᱩᱜ ᱠᱟᱱᱟ ᱴᱟᱴᱠᱟ, ᱟᱠᱚ ᱦᱚᱸ ᱥᱚᱠ ᱜᱮᱠᱚ ᱵᱩᱡᱷᱟᱹᱣᱮᱫᱼᱟ᱾ ᱟᱫᱚ ᱟᱯᱮ ᱠᱚᱞᱤᱧ ᱞᱟᱹᱭ ᱧᱚᱜ ᱟᱯᱮᱭᱟ ᱢᱤᱫᱴᱟᱝ ᱨᱟᱹᱥᱠᱟᱹ ᱨᱮᱱᱟᱜ ᱠᱷᱚᱵᱚᱨ᱾ ᱟᱫᱚ ᱤᱧ ᱫᱚ ᱵᱟᱭ ᱞᱟᱹᱭ ᱥᱟᱱᱟᱧ ᱠᱟᱱᱟ, ᱟᱢ ᱜᱮ ᱞᱟᱹᱭ ᱧᱚᱜ ᱠᱚᱢ᱾ ᱨᱟᱹᱥᱠᱟᱹ ᱨᱮᱭᱟᱜ ᱠᱷᱚᱵᱚᱨ ᱫᱚ ᱛᱟᱵᱚᱱ ᱱᱚᱣᱟ ᱜᱮ᱾ ᱛᱚ ᱱᱟᱣᱟ ᱯᱮᱲᱟ ᱠᱚ ᱱᱟᱜ ᱟᱨᱦᱚᱸ ᱵᱚ ᱟᱹᱜᱩᱭᱮᱫ ᱠᱚᱣᱟ᱾ ᱚᱱᱟᱜᱮ ᱨᱟᱹᱥᱠᱟᱹ ᱠᱷᱚᱵᱚᱨ ᱫᱚ᱾ ᱛᱚ ᱚᱱᱟ ᱛᱮᱜᱮ ᱱᱟᱜ ᱡᱟᱹᱥᱛᱤ ᱵᱟᱹᱠᱤᱱ ᱦᱤᱡᱩᱜ ᱠᱟᱱᱟ ᱛᱟᱦᱮᱱ᱾ ᱦᱮᱸ, ᱵᱷᱤᱰᱤᱭᱳ ᱠᱚᱨᱮ᱾ ᱦᱮᱸ ᱪᱮ, ᱞᱟᱡᱟᱣ ᱫᱷᱟᱨᱟ ᱵᱩᱡᱷᱟᱹᱜᱼᱟ ᱪᱮ? ᱞᱟᱡᱟᱣ ᱫᱚ, ᱦᱚᱲᱢᱚ ᱠᱚᱦᱚᱸ ᱱᱤᱛᱚᱜ ᱴᱷᱤᱠ ᱵᱟᱭ ᱚᱱᱠᱟ ᱴᱷᱤᱠ ᱵᱟᱝᱟ ᱛᱚ᱾ ᱟᱨ ᱞᱟᱡᱟᱣ ᱠᱟᱛᱷᱟ ᱫᱚ ᱵᱟᱝᱟ᱾ ᱟᱨ ᱱᱚᱣᱟ ᱢᱟ ᱥᱟᱹᱨᱤ ᱠᱟᱛᱷᱟ ᱜᱮ ᱵᱟᱪᱮ? ᱦᱚᱲᱢᱚ ᱠᱚ ᱴᱷᱤᱠ ᱮᱠᱴᱤᱵᱷ ᱵᱟᱭ ᱵᱩᱡᱷᱟᱹᱜ ᱠᱷᱟᱱ ᱵᱷᱤᱰᱤᱭᱳ ᱦᱚᱸ ᱵᱟᱭ ᱵᱮᱱᱟᱣ ᱥᱟᱱᱟᱣᱟ᱾ ᱟᱨ ᱦᱚᱲᱢᱚ ᱠᱚ ᱵᱮᱥ ᱵᱩᱡᱷᱟᱹᱜ ᱠᱷᱟᱱ ᱱᱤᱡᱮ ᱦᱚᱸ ᱯᱷᱩᱨᱛᱤ ᱫᱷᱟᱨᱟ ᱵᱩᱡᱷᱟᱹᱜᱼᱟ, ᱵᱮᱱᱟᱣ ᱥᱟᱱᱟᱣᱟ᱾ ᱟᱨ ᱱᱤᱛᱚᱜ ᱢᱟ ᱚᱱᱠᱟ ᱜᱮ ᱵᱩᱡᱷᱟᱹᱜᱼᱟ ᱱᱟᱦᱟᱜ᱾ ᱟᱫᱚ ᱵᱟᱹᱵᱩ ᱦᱚᱸ ᱱᱤᱛᱚᱜ ᱱᱟᱦᱟᱜ ᱮ ᱢᱟᱨᱟᱝ ᱮᱱᱟ ᱛᱟᱵᱚ, 5 ᱵᱚᱨᱥᱚᱭ ᱦᱩᱭᱩᱜ ᱞᱟᱹᱜᱤᱫ᱾ ᱚᱱᱟᱛᱮ ᱫᱚᱲᱦᱟ ᱱᱟᱦᱟᱜ ᱥᱮᱠᱮᱱᱰ ᱵᱮᱵᱤ ᱯᱞᱟᱱᱤᱝ ᱦᱩᱭ ᱟᱛᱮᱱ ᱥᱟᱠᱥᱮᱥ ᱟᱠᱟᱱᱟ ᱛᱟᱵᱚ ᱱᱟᱦᱟᱜ᱾ ᱟᱫᱚ ᱪᱟᱹᱞᱩ ᱟᱠᱟᱱᱟ, ᱪᱟᱹᱞᱩ ᱟᱠᱟᱱᱟ ᱢᱚᱱᱛᱷ ᱠᱚᱫᱚ ᱱᱟᱦᱟᱜ᱾ ᱢᱚᱱᱛᱷ ᱠᱚᱫᱚ ᱱᱟᱦᱟᱜ ᱪᱟᱹᱞᱩ ᱟᱠᱟᱱᱟ᱾ ᱟᱨ ᱴᱷᱤᱠᱟᱹ ᱫᱟᱲᱮᱭᱟᱜᱼᱟ ᱯᱮ ᱱᱟᱦᱟᱜ, ᱞᱟᱹᱭ ᱟᱯᱮᱭᱟᱹᱧ ᱱᱟᱦᱟᱜ ᱛᱤᱱᱟᱹᱜ ᱢᱚᱱᱛᱷ ᱪᱟᱹᱞᱩ ᱟᱠᱟᱱᱟ, ᱠᱤᱱᱛᱩ ᱱᱟᱣᱟ ᱯᱮᱲᱟ ᱵᱚ ᱟᱹᱜᱩᱭᱮᱫ ᱠᱚᱣᱟ ᱱᱟᱦᱟᱜ, ᱚᱱᱮ ᱵᱟᱰᱟᱭ ᱠᱟᱜ ᱯᱮ᱾ ᱚᱱᱟ ᱠᱷᱟᱹᱛᱤᱨ ᱱᱟᱦᱟᱜ ᱡᱟᱹᱥᱛᱤ ᱚᱠᱟ ᱥᱮᱫ ᱦᱚᱸ ᱫᱟᱬᱟ ᱵᱟᱲᱟ ᱠᱚ ᱵᱟᱭ ᱦᱩᱭᱩᱜ ᱠᱟᱱᱟ, ᱟᱨ ᱠᱚᱱᱴᱤᱱᱤᱭᱩ ᱦᱚᱸ ᱵᱷᱤᱰᱤᱭᱳ ᱵᱟᱹᱞᱤᱧ ᱟᱹᱜᱩ ᱫᱟᱲᱮᱭᱟᱜ ᱠᱟᱱᱟ᱾ ᱟᱨ ᱵᱟᱰᱟᱭ ᱜᱮᱭᱟ ᱯᱮ ᱠᱩᱲᱤ ᱦᱚᱯᱚᱱ ᱟᱨ ᱡᱟᱦᱟᱸᱭ ᱠᱚᱲᱟ ᱦᱚᱯᱚᱱ ᱠᱩᱲᱤ ᱦᱚᱯᱚᱱᱟᱜ ᱯᱷᱤᱞᱤᱝᱥ ᱮ ᱴᱷᱤᱠᱟᱹ ᱠᱟᱜᱼᱟ, ᱩᱱᱤ ᱦᱚᱸ ᱵᱟᱰᱟᱭ ᱜᱮᱭᱟ ᱱᱚᱣᱟ ᱥᱤᱪᱩᱭᱮᱥᱚᱱ ᱨᱮ ᱪᱮᱫ ᱞᱮᱠᱟ ᱢᱟᱱᱚᱥᱤᱠᱚ ᱠᱷᱮᱛᱨᱚ ᱨᱮᱦᱚᱸ ᱟᱨ ᱥᱟᱨᱤᱨᱤᱠᱚ ᱠᱷᱮᱛᱨᱚ ᱨᱮᱦᱚᱸ ᱪᱮᱫ ᱞᱮᱠᱟ ᱥᱤᱪᱩᱭᱮᱥᱚᱱ ᱛᱟᱦᱮᱱᱟ ᱢᱮᱱᱛᱮ᱾ ᱛᱚ ᱚᱱᱮ ᱚᱱᱠᱟ᱾ ᱟᱨ ᱪᱮᱫ ᱱᱚᱣᱟ ᱠᱟᱛᱷᱟ ᱜᱮ ᱯᱟᱪᱮ? ᱦᱳᱭ᱾ ᱱᱚᱣᱟ ᱠᱟᱛᱷᱟ ᱜᱮ, ᱡᱟᱦᱟᱸ ᱚᱲᱟᱜ ᱵᱷᱤᱛᱤᱨ ᱨᱮᱢ ᱨᱟᱯᱟᱜ ᱠᱚ ᱨᱮᱦᱚᱸ ᱥᱚ ᱡᱟᱦᱟᱸ ᱞᱮᱠᱟ ᱩᱰᱩᱠᱚᱜᱼᱟ, ᱱᱚᱣᱟ ᱦᱚᱸ ᱡᱟᱦᱟᱸ ᱨᱮ ᱥᱮᱫ ᱜᱮᱢ ᱫᱟᱬᱟ ᱩᱰᱩᱠᱚᱜ, ᱡᱟᱦᱟᱸᱭ ᱜᱮ ᱫᱷᱚᱨᱟ ᱴᱷᱤᱠᱟᱹᱱ ᱜᱮᱭᱟ, ᱵᱟᱹᱠᱤᱱ ᱞᱟᱹᱭᱮᱜᱼᱟ, ᱚᱱᱟ ᱠᱷᱟᱹᱛᱤᱨ ᱛᱮᱦᱮᱧ ᱫᱚᱞᱤᱧ ᱥᱚᱫᱚᱨ ᱩᱛᱟᱹᱨ ᱠᱮᱜᱼᱟ ᱱᱟᱜ᱾ ᱟᱞᱚ ᱯᱮ ᱟᱹᱲᱤᱥᱚᱜᱼᱟ ᱛᱟᱵᱚᱱ᱾ ᱛᱚ ᱵᱟᱹᱵᱩ ᱦᱚᱸ ᱱᱟᱜ ᱟᱡ ᱦᱚᱸ ᱢᱤᱫᱴᱟᱝ ᱡᱚᱴᱟᱣ ᱫᱚᱨᱠᱟᱨ᱾ ᱟᱡ ᱦᱚᱸ ᱮᱠᱞᱟ, ᱟᱨ ᱵᱟᱠᱷᱟᱱ ᱚᱱᱟ ᱞᱟᱹᱜᱤᱫ ᱟᱡ ᱵᱟᱠᱷᱨᱟ ᱡᱚᱴᱟᱣ ᱢᱤᱫᱴᱟᱝ ᱱᱟᱜ ᱞᱤᱧ ᱡᱩᱜᱟᱹᱲ ᱟᱭ ᱠᱟᱱᱟ, ᱦᱮᱸ ᱪᱮ? ᱦᱮᱸ ᱪᱮ? ᱦᱳᱭ᱾ ᱦᱳᱭ᱾ ᱡᱚᱴᱟᱣ ᱡᱚᱴᱟᱣ ᱠᱤᱱ ᱛᱟᱦᱮᱱᱟ᱾ ᱡᱚᱴᱟᱣ ᱡᱚᱴᱟᱣ, ᱠᱩᱲᱤ ᱡᱚᱴᱟᱣ ᱦᱩᱭᱮᱱ ᱪᱮ ᱠᱚᱲᱟ ᱡᱚᱴᱟᱣ ᱦᱩᱭᱮᱱ, ᱠᱚᱲᱟ ᱜᱤᱫᱽᱨᱟᱹ ᱦᱩᱭᱮᱱ ᱪᱮ ᱠᱩᱲᱤ ᱜᱤᱫᱽᱨᱟᱹ ᱦᱩᱭᱮᱱ, ᱚᱱᱟ ᱫᱚ ᱪᱟᱸᱫᱳ ᱵᱚᱸᱜᱟ ᱡᱟᱦᱟᱸ ᱮᱢᱚᱜᱼᱟᱭ, ᱚᱱᱟ ᱨᱮᱜᱮ ᱠᱩᱥᱤ ᱱᱟᱦᱟᱜ ᱟᱵᱚ ᱫᱚ᱾ ᱟᱨ ᱢᱤᱥᱨᱟᱭ ᱟᱹᱜᱩᱣᱟᱭ ᱨᱮᱦᱚᱸ ᱴᱷᱤᱠ ᱜᱮᱭᱟ ᱟᱨ ᱵᱚᱭᱦᱟᱭ ᱟᱹᱜᱩᱣᱟᱭ ᱨᱮᱦᱚᱸ ᱴᱷᱤᱠ ᱜᱮᱭᱟ᱾ ᱛᱚ ᱚᱱᱮ ᱚᱱᱠᱟ ᱠᱟᱛᱷᱟ ᱛᱟᱵᱚ, ᱱᱤᱛᱚᱜ ᱫᱚ ᱨᱩᱣᱟᱹᱲ ᱦᱩᱭᱩᱜᱼᱟ᱾ ᱴᱟᱭᱤᱢ ᱠᱚᱦᱚᱸ ᱱᱟᱦᱟᱜ ᱥᱚᱨᱴ ᱫᱷᱟᱨᱟ ᱜᱮᱭᱟ ᱟᱨ ᱡᱟᱹᱥᱛᱤ ᱵᱟᱹᱧ ᱨᱚᱲ ᱫᱟᱲᱮᱭᱟᱜ ᱠᱟᱱᱟ, ᱚᱱᱮ ᱚᱱᱠᱟ ᱞᱟᱸᱜᱟᱜ ᱠᱟᱹᱱᱟᱹᱧ᱾ ᱦᱳᱭ᱾ ᱛᱚ ᱴᱷᱤᱠ ᱜᱮᱭᱟ, ᱪᱚᱞᱚ ᱥᱮᱱ ᱞᱮᱱ ᱜᱮᱵᱚ, ᱟᱨᱦᱚᱸ ᱪᱮᱫ ᱠᱚ ᱱᱟᱦᱟᱜ ᱪᱮᱠᱟ ᱦᱩᱭᱩᱜ ᱠᱟᱱᱟ ᱟᱨ ᱱᱟᱦᱟᱜ ᱤᱧ ᱵᱟᱰᱟᱭ ᱦᱚᱪᱚ ᱯᱮᱭᱟ᱾ ᱠᱚ ᱛᱟᱵᱚ, ᱱᱚᱣᱟ ᱠᱟᱛᱷᱟ ᱨᱮ ᱨᱟᱹᱥᱠᱟᱹ ᱢᱮᱱᱟᱜ ᱯᱮᱭᱟ, ᱠᱚᱢᱮᱱᱴ ᱠᱟᱛᱮ ᱱᱟᱦᱟᱜ ᱞᱟᱹᱭ ᱯᱮ, ᱦᱮᱸ ᱪᱮ? ᱦᱳᱭ᱾ ᱱᱚᱛᱮ ᱨᱮ ᱢᱮᱰᱤᱥᱤᱱ ᱠᱚ ᱟᱹᱰᱤ ᱜᱟᱱ ᱢᱮᱱᱟᱜᱼᱟ᱾ ᱚᱱᱟ ᱵᱟᱠᱷᱨᱟ ᱜᱮ᱾ ᱚᱱᱟ ᱵᱟᱠᱷᱨᱟ ᱢᱮᱰᱤᱥᱤᱱ ᱠᱚᱜᱮ, ᱠᱟᱞᱥᱤᱭᱟᱢ ᱠᱚ ᱢᱮᱱᱟᱜᱼᱟ᱾ ᱰᱟᱠᱛᱚᱨ ᱥᱮᱫ ᱠᱚᱞᱮ ᱵᱚᱞᱚ ᱞᱮᱱᱟ ᱛᱟᱦᱮᱸᱫ, ᱟᱨ ᱯᱨᱚᱴᱤᱱ ᱠᱚ ᱢᱮᱱᱟᱜᱼᱟ᱾ ᱦᱳᱭ, ᱰᱟᱠᱛᱚᱨ ᱠᱚᱴᱷᱮᱱ ᱫᱮᱠᱷᱟᱣ ᱦᱩᱭᱱᱟ᱾ ᱱᱚᱰᱮ ᱞᱟᱹᱭ ᱧᱚᱜ ᱟᱠᱚ ᱢᱮ, ᱟᱵᱚ ᱥᱟᱱᱛᱟᱲ ᱰᱟᱠᱛᱚᱨ ᱜᱮ᱾ ᱠᱟᱭᱨᱟ ᱠᱚ, ᱱᱚᱣᱟ ᱢᱮᱥᱤᱱ ᱠᱚᱞᱮ ᱠᱤᱨᱤᱧ ᱠᱮᱜᱼᱟ ᱛᱮᱦᱮᱧ, ᱱᱚᱣᱟ ᱢᱤᱠᱥᱪᱚᱨ ᱢᱮᱥᱤᱱ᱾ ᱟᱨ ᱟᱵᱚ ᱜᱟᱭᱱᱤᱠ ᱰᱟᱠᱛᱚᱨ ᱜᱮ ᱟᱞᱮ ᱥᱮᱫᱤᱡ ᱛᱟᱵᱚ, ᱟᱞᱮ ᱥᱚᱨᱜᱚᱲᱟ ᱨᱤᱱᱤᱡ, ᱵᱤᱡᱮᱛᱟᱲᱟ ᱵᱞᱚᱠ ᱥᱚᱨᱜᱚᱲᱟ᱾ ᱟᱫᱚ ᱱᱤᱛᱚᱝ ᱫᱚ ᱵᱚᱦᱚᱲᱫᱟ ᱨᱮᱠᱤᱱ ᱰᱤᱭᱩᱴᱤᱭᱮᱜᱼᱟ ᱟᱨ ᱛᱟᱦᱮᱱ ᱠᱟᱱᱟ ᱠᱤᱱ ᱨᱟᱭᱨᱚᱝᱯᱩᱨ ᱨᱮ᱾ ᱧᱩᱛᱩᱢ ᱫᱚ ᱛᱟᱹᱠᱤᱱ ᱨᱟᱢᱪᱚᱸᱫᱽᱨᱚ ᱢᱟᱨᱰᱤ᱾ ᱩᱱᱤᱜᱮ ᱟᱹᱞᱤᱧ ᱫᱚ ᱱᱟᱦᱟᱜ ᱯᱷᱮᱢᱤᱞᱤ ᱰᱚᱠᱴᱚᱨ ᱞᱮᱠᱟ ᱱᱟᱦᱟᱜ ᱩᱱᱤᱜᱮ ᱫᱮᱠᱷᱟᱣᱮᱫ ᱠᱟᱱᱟᱞᱤᱧ᱾ ᱟᱨ ᱟᱹᱠᱤᱱ ᱴᱷᱮᱱ ᱜᱮ ᱴᱨᱤᱴᱢᱮᱱᱴ ᱦᱩᱭᱩᱜ ᱠᱟᱱᱟ᱾ ᱱᱚᱣᱟ, ᱢᱟᱱᱮ ᱱᱚᱣᱟ ᱯᱞᱟᱱᱤᱝ ᱢᱟᱲᱟᱝ ᱠᱷᱚᱱ ᱜᱮ ᱴᱨᱤᱴᱢᱮᱱᱴ ᱦᱩᱭ ᱟᱠᱟᱱᱟ ᱟᱹᱠᱤᱱ ᱴᱷᱮᱱ ᱜᱮ᱾ ᱛᱚ ᱟᱯᱮ ᱠᱚᱦᱚᱸ ᱪᱟᱦᱟᱣ ᱠᱷᱟᱱ ᱯᱮ ᱟᱹᱠᱤᱱ ᱴᱷᱮᱱ ᱯᱮ, ᱡᱮᱦᱮᱛᱩ ᱟᱵᱚ ᱥᱟᱱᱛᱟᱲ ᱰᱟᱠᱛᱚᱨ ᱠᱟᱱᱟ ᱠᱤᱱ ᱟᱨ ᱡᱟᱦᱟᱸ ᱞᱮᱠᱟ ᱯᱩᱨᱟᱹ ᱯᱩᱥᱴᱟᱹ ᱯᱩᱥᱴᱤ ᱡᱟᱦᱟᱱᱟᱜ ᱜᱮ ᱟᱵᱚ ᱠᱚ ᱞᱟᱹᱭ ᱫᱟᱲᱮᱭᱟᱵᱚᱱᱟ, ᱵᱩᱡᱷᱟᱹᱣ ᱫᱟᱲᱮᱭᱟᱵᱚᱱᱟ ᱠᱚ᱾ ᱛᱚ ᱟᱯᱮ ᱦᱚᱸ ᱪᱟᱦᱟᱣ ᱠᱷᱟᱱ ᱯᱮ ᱟᱹᱠᱤᱱ ᱴᱷᱮᱱ ᱯᱮ ᱫᱩᱲᱩᱵ, ᱢᱟᱱᱮ ᱟᱹᱠᱤᱱ ᱥᱟᱶ ᱯᱮ, ᱟᱹᱠᱤᱱ ᱴᱷᱮᱱ ᱯᱮ ᱴᱨᱤᱴᱢᱮᱱᱴ ᱦᱚᱪᱚ ᱫᱟᱲᱮᱭᱟᱜᱼᱟ᱾ ᱵᱟᱹᱧ ᱨᱚᱲ ᱫᱟᱲᱮᱭᱟᱜ ᱠᱟᱱᱟ᱾ ᱛᱚ ᱟᱹᱠᱤᱱ ᱫᱚ ᱱᱟᱦᱟᱜ ᱠᱤᱨᱚᱱ ᱰᱟᱭᱜᱚᱱᱳᱥᱤᱥ, ᱦᱮᱸ ᱪᱮ? ᱦᱳᱭ, ᱢᱮᱰᱤᱠᱮᱞ ᱪᱷᱚᱠᱚ᱾ ᱦᱳᱭ, ᱢᱮᱰᱤᱠᱮᱞ ᱪᱷᱚᱠᱚ, ᱚᱸᱰᱮ ᱱᱟᱦᱟᱜ ᱠᱤᱱ ᱫᱩᱲᱩᱵ ᱠᱟᱱᱟ᱾ ᱟᱞᱴᱨᱟᱥᱟᱣᱩᱱᱰ ᱠᱚᱠᱤᱱ ᱠᱚᱨᱟᱣᱮᱫᱼᱟ᱾ ᱟᱞᱴᱨᱟᱥᱟᱣᱩᱱᱰ ᱠᱚᱦᱚᱸ ᱡᱚᱛᱚᱣᱟᱜ ᱠᱚᱨᱟᱣᱮᱫᱼᱟ ᱠᱤᱱ᱾ ᱟᱨ ᱡᱟᱦᱟᱸ ᱛᱤᱱᱟᱹᱜ ᱜᱮ ᱜᱟᱭᱱᱤᱠ ᱯᱨᱚᱵᱞᱮᱢ, ᱡᱚᱛᱚᱣᱟᱜ ᱱᱟᱦᱟᱜ ᱠᱤᱱ ᱥᱚᱞᱵᱷ ᱮᱫᱼᱟ᱾ ᱛᱚ ᱥᱟᱡᱮᱥᱚᱱ ᱠᱤᱱ ᱮᱢᱚᱜ ᱠᱟᱱᱟ᱾ ᱦᱳᱭ, ᱛᱚ ᱟᱹᱰᱤ ᱵᱮᱥ᱾ ᱟᱨ ᱟᱹᱞᱤᱧ ᱫᱚ ᱠᱤᱱ ᱜᱮ ᱱᱟᱦᱟᱜ ᱱᱤᱛᱚᱝ ᱫᱚ ᱯᱷᱮᱢᱤᱞᱤ ᱰᱟᱠᱴᱚᱨ ᱞᱮᱠᱟ, ᱡᱚᱛᱚ ᱠᱷᱮᱛᱨᱚ ᱨᱮ᱾ ᱟᱨ ᱴᱷᱤᱠ ᱜᱮᱭᱟ, ᱞᱟᱸᱜᱟᱭᱮᱱᱟᱹᱧ, ᱛᱟᱭᱚᱢ ᱛᱮ ᱱᱟᱦᱟᱜ ᱫᱚᱥᱨᱟ ᱵᱚ ᱨᱚᱯᱚᱲᱟ᱾ ᱛᱟᱯᱚᱨ ᱠᱚᱪᱟᱨᱤ ᱢᱟᱨᱠᱮᱴ ᱟᱨ ᱥᱤᱢ ᱞᱮ ᱧᱮᱞ ᱧᱚᱜᱮᱫ ᱠᱚᱣᱟ᱾ ᱦᱮᱸ᱾ ᱜᱚᱴᱟ ᱥᱤᱢ᱾ ᱚᱠᱚᱭᱮᱢ ᱠᱩᱥᱤᱭᱟᱭ ᱠᱟᱱᱟ ᱵᱟ? ᱵᱚᱰᱚᱭᱤᱡ ᱫᱚ ᱵᱟᱵᱟ᱾ ᱟᱨ ᱱᱚᱰᱮ ᱯᱚᱨᱤᱵᱟ ᱦᱚᱸ ᱱᱤᱛᱚᱜ ᱱᱟᱦᱟᱜ ᱠᱚ ᱚᱰᱚᱠᱟ᱾ ᱟᱨ ᱱᱚᱣᱟ ᱠᱚᱨᱮ ᱢᱟ ᱫᱚᱛᱚ ᱯᱮᱱᱴ ᱫᱚᱠᱟᱱ ᱥᱩᱵᱤᱫᱷᱟ ᱫᱷᱟᱨᱟ ᱛᱮ ᱧᱟᱢᱚᱜᱼᱟ ᱱᱚᱰᱮ᱾ ᱵᱟᱹᱵᱩᱭ ᱯᱚᱥᱚᱸᱫᱮᱫ ᱠᱚᱣᱟ ᱱᱚᱛᱮ ᱨᱮ, ᱟᱡ ᱵᱟᱵᱟᱭ ᱯᱚᱥᱚᱸᱫᱮᱫ ᱠᱚᱣᱟ ᱱᱚᱛᱮ ᱨᱮ᱾ ᱫᱮᱥᱤ ᱫᱚ ᱵᱟᱝ ᱠᱟᱱᱟᱭ᱾ ᱳᱡᱚᱱᱮᱜᱼᱟ ᱥᱮ ᱪᱮᱫ? ᱟᱨ ᱱᱚᱰᱮ ᱛᱟᱵᱚ ᱵᱚᱸᱜᱟ ᱵᱟᱠᱷᱨᱟ ᱥᱤᱢ ᱦᱚᱸ ᱧᱟᱢᱚᱜ ᱟᱠᱚ, ᱴᱟᱴᱠᱟ ᱡᱩᱫᱤ ᱵᱚᱸᱜᱟ ᱵᱩᱨᱩ ᱠᱚ ᱞᱟᱹᱠᱛᱤ ᱜᱚᱫᱚᱜᱼᱟ, ᱞᱟᱹᱠᱛᱤ ᱥᱤᱢ ᱦᱚᱸᱠᱚ ᱧᱟᱢᱚᱜᱼᱟ᱾ ᱳᱡᱚᱱ ᱥᱤᱥᱴᱮᱢ ᱠᱚ ᱟᱹᱠᱷᱨᱤᱧ ᱠᱚᱣᱟ᱾ ᱟᱨ ᱛᱤᱱᱟᱹᱜ ᱱᱟᱦᱟᱜ ᱛᱟᱦᱞᱮ ᱳᱡᱚᱱᱚᱜ ᱠᱟᱱᱟᱭ, ᱚᱱᱟ ᱦᱤᱥᱟᱹᱵ ᱛᱮ ᱱᱟᱦᱟᱜ ᱫᱟᱢ᱾ ᱩᱱᱟᱹᱜ ᱢᱟᱨᱟᱝ ᱫᱚ ᱵᱟᱝ᱾ ᱵᱟᱹᱵᱩ ᱞᱟᱹᱜᱤᱫ ᱯᱮᱱᱴ ᱦᱟᱛᱟᱣ ᱧᱚᱜ ᱦᱩᱭᱩᱜ ᱠᱟᱱᱟ᱾ ᱫᱮᱥᱮ ᱵᱟᱝ, ᱫᱮᱠᱷᱟᱣ ᱢᱮ᱾ ᱛᱚ ᱥᱤᱛᱩᱝ ᱫᱤᱱ ᱠᱟᱱᱟ ᱥᱮ, ᱟᱨ ᱯᱷᱩᱞ ᱯᱮᱱᱴ ᱠᱚᱜᱮ ᱛᱟᱭ ᱰᱷᱮᱨ ᱢᱮᱱᱟᱜᱼᱟ᱾ ᱟᱨ ᱦᱟᱯ ᱯᱮᱱᱴ ᱫᱮᱠᱷᱟᱣ ᱧᱚᱜ ᱫᱮᱥᱮ᱾ ᱟᱫᱚ ᱱᱚᱜᱼᱚᱭ ᱱᱚᱝᱠᱟᱱᱟᱜ ᱦᱟᱲᱟᱢ ᱟᱱᱰᱟᱨ ᱞᱮᱠᱟᱱᱟᱜ ᱠᱚ ᱫᱮᱠᱷᱟᱣ ᱟᱞᱮ ᱠᱟᱱᱟ᱾ ᱠᱩᱥᱤᱭᱟᱜ ᱠᱟᱱ ᱛᱟᱢ ᱵᱟᱝ? ᱱᱚᱛᱮ ᱠᱚᱭᱚᱜ ᱢᱮ᱾ ᱵᱟᱢ ᱠᱩᱥᱤᱭᱟᱜ ᱠᱟᱱᱟ? ᱦᱟᱯ ᱨᱮᱭᱟᱜ᱾ ᱟᱨ ᱱᱤᱛᱚᱜ ᱵᱚᱱ ᱧᱮᱞᱮ ᱯᱮ ᱪᱮᱫ ᱞᱮᱠᱟ ᱟᱡ ᱠᱩᱥᱤ ᱡᱚᱢ ᱡᱚᱢ ᱠᱟᱱᱟ ᱚᱱᱟ ᱫᱚᱠᱟᱱ ᱠᱷᱚᱱ᱾ ᱪᱮᱫ ᱦᱚᱸ ᱵᱟᱠᱚ ᱢᱮᱛᱟᱭ ᱠᱟᱱᱟ, ᱵᱷᱮᱡᱟ ᱠᱟᱭ ᱠᱟᱱᱟ ᱠᱚ᱾ ᱟᱹᱲᱤᱥ ᱦᱚᱪᱚ ᱠᱟᱫᱮ ᱠᱷᱟᱱ ᱟᱨᱦᱚᱸ ᱤᱫᱤ ᱡᱚᱝᱟᱭ᱾ ᱟᱵᱚ ᱥᱟᱱᱛᱟᱲ ᱛᱮᱫᱚ ᱪᱤᱞᱤ? ᱦᱟᱹᱬᱩ᱾ ᱦᱟᱹᱬᱩ ᱛᱟᱵᱚ, ᱦᱟᱹᱬᱩ᱾ ᱦᱟᱯᱮ ᱥᱮ, ᱚᱱᱟ ᱡᱚᱢ ᱪᱟᱵᱟ ᱯᱚᱨᱮ ᱟᱨᱦᱚᱸ ᱤᱭᱟᱹᱭᱟ ᱪᱮ ᱵᱟᱝ? ᱵᱟᱨᱭᱟ ᱱᱟᱜ ᱡᱚᱢ ᱠᱮᱜᱼᱟ᱾ ᱦᱮᱸ, ᱵᱟᱨᱭᱟ ᱡᱚᱢ ᱜᱚᱫ ᱠᱮᱜᱼᱟ᱾ ᱟᱨᱮ ᱵᱟᱪᱪᱟ ᱜᱮ ᱫᱩᱞᱟᱹᱲ ᱫᱚ᱾ ᱫᱮ ᱜᱚ, ᱥᱤᱧ ᱧᱚᱜ ᱢᱮ, ᱥᱤᱧ ᱧᱚᱜ ᱢᱮ᱾ ᱪᱮᱞᱮ ᱵᱟ? ᱵᱟᱱᱫᱟᱨ᱾ ᱩᱱᱤ, ᱩᱱᱤ, ᱩᱱᱤ᱾ ᱜᱟᱹᱰᱤ ᱥᱩᱨ ᱨᱮ ᱫᱟᱹᱲ ᱦᱮᱡ ᱟᱠᱟᱱᱟ᱾ ᱩᱱᱤ ᱫᱮᱡ ᱮᱱᱟᱭ ᱦᱟᱱᱛᱮ᱾ ᱯᱷᱟᱭᱱᱟᱞᱤ ᱱᱟᱜ ᱨᱩᱢ ᱛᱮ ᱱᱟᱜ ᱵᱚ ᱥᱮᱴᱮᱨ ᱮᱱᱟ᱾ ᱟᱨ ᱟᱹᱰᱤ ᱵᱟᱝ ᱴᱷᱤᱠ ᱵᱩᱡᱷᱟᱹᱜ ᱠᱟᱱᱟ ᱩᱵ ᱜᱮ᱾ ᱱᱤᱛᱚᱜ ᱢᱤᱫ ᱰᱚᱸᱰᱮᱠ ᱨᱮᱥᱴ ᱧᱚᱜ ᱦᱩᱭᱩᱜᱼᱟ ᱟᱨ ᱤᱥᱤᱱ ᱵᱟᱥᱟᱝ ᱧᱚᱜ ᱦᱩᱭᱩᱜᱼᱟ᱾ ᱵᱟᱹᱵᱩ ᱟᱡ ᱵᱟᱵᱟ ᱢᱮᱱᱮᱫᱼᱟᱭ ᱨᱩᱣᱟᱹᱲᱟᱭ ᱢᱮᱱᱛᱮ, ᱛᱚ ᱡᱚᱢ ᱵᱟᱲᱟ ᱠᱟᱛᱮ ᱨᱩᱣᱟᱹᱲᱟᱭ᱾ ᱟᱨ ᱱᱤᱛᱚᱝ ᱫᱚ ᱛᱟᱵᱚ ᱤᱥᱤᱱ ᱵᱟᱥᱟᱝ ᱠᱚ ᱦᱩᱭᱱᱟ ᱱᱟᱦᱟᱜ᱾ ᱟᱨ ᱪᱮᱫ ᱠᱚᱞᱮ ᱤᱥᱤᱱ ᱵᱟᱥᱟᱝ ᱟᱠᱟᱫᱼᱟ, ᱟᱨ ᱡᱚᱢ ᱞᱮ ᱫᱩᱲᱩᱵ ᱴᱷᱤᱠ ᱩᱛᱟᱹᱨ ᱟᱠᱟᱱᱟ᱾ ᱵᱷᱟᱹᱵᱤ ᱟᱞᱮ ᱤᱥᱤᱱ ᱡᱚᱦᱚᱜ ᱫᱚ ᱵᱟᱞᱮ ᱫᱮᱠᱷᱟᱣ ᱟᱯᱮᱭᱟ, ᱡᱚᱢ ᱡᱚᱦᱚᱜ ᱩᱛᱟᱹᱨ᱾ ᱟᱫᱚ ᱵᱟᱹᱵᱩ ᱛᱟᱹᱠᱤᱱ ᱫᱚ ᱯᱩᱨᱟᱹ ᱦᱟᱹᱵᱩᱨᱩᱜ ᱠᱤᱱ ᱪᱷᱩᱴᱟᱹᱣ ᱮᱱᱟ᱾ ᱛᱮᱦᱮᱧ ᱫᱚ ᱰᱟᱸᱰᱟ ᱛᱮᱞᱮ ᱨᱟᱥᱮ ᱟᱠᱟᱫᱼᱟ᱾ ᱛᱚ ᱱᱚᱜᱼᱚᱭ ᱛᱟᱵᱚ ᱛᱮᱦᱮᱧᱟᱜ ᱟᱭᱴᱮᱢ ᱫᱚ ᱯᱩᱨᱟᱹ ᱵᱟᱯ ᱵᱮᱴᱟ ᱢᱤᱫᱴᱟᱝ ᱛᱷᱟᱹᱨᱤ ᱨᱮ, ᱟᱨ ᱩᱛᱩ ᱫᱚ ᱥᱮᱯᱟᱨᱮᱴ ᱥᱮᱯᱟᱨᱮᱴ ᱜᱮ᱾ ᱠᱚᱢᱚᱜ ᱫᱚ ᱵᱟᱹᱪᱩᱜᱼᱟ᱾ ᱟᱨ ᱵᱟᱹᱵᱩ ᱛᱟᱵᱚ ᱨᱟᱥᱮ ᱛᱟᱭ ᱯᱷᱮᱵᱟᱨᱮᱴ ᱫᱷᱟᱨᱟ ᱜᱮᱭᱟ ᱥᱮ, ᱚᱱᱟᱛᱮ ᱛᱮᱦᱮᱧ ᱫᱚ ᱵᱟᱹᱵᱩ ᱟᱡ ᱵᱟᱵᱟ ᱨᱟᱥᱮ ᱧᱚᱜ ᱟᱠᱟᱫᱼᱟ ᱪᱮᱦᱨᱟ᱾ ᱯᱷᱳᱱ ᱛᱟᱭ ᱦᱮᱡ ᱮᱱᱟ ᱠᱳᱢᱯᱟᱱᱤ᱾ ᱦᱮᱞᱳ᱾ ᱟᱨ ᱤᱧᱟᱹᱜ ᱫᱚ ᱛᱟᱵᱚ ᱱᱚᱜᱼᱚᱭ ᱠᱚᱢ ᱫᱷᱟᱨᱟ ᱜᱮ᱾ बोल रहे थे कि कल आएंगे ना ये सेंटरिंग खोलने के लिए। ᱟᱨ ᱱᱚᱜᱼᱚᱭ ᱛᱟᱵᱚ ᱢᱮᱱᱟᱜᱼᱟ᱾ हाँ, वही बोल रहे थे कि बाली फिलिंग करेंगे आप। ᱡᱤᱞ ᱠᱚᱦᱚᱸ ᱢᱮᱱᱟᱜ ᱜᱮᱭᱟ ᱯᱟᱞᱮ, ᱦᱟᱯᱮ ᱜᱷᱟᱱᱴᱟ ᱧᱚᱜ ᱞᱟᱹᱜᱤᱫ᱾ ᱦᱳᱭ, ᱡᱤᱞ ᱦᱚᱸ ᱢᱮᱱᱟᱜ ᱜᱮᱭᱟ᱾ ᱟᱨ ᱱᱚᱰᱮ ᱫᱟᱠᱟ ᱢᱮᱱᱟᱜᱼᱟ᱾ ᱛᱚ ᱴᱷᱤᱠ ᱜᱮᱭᱟ, ᱠᱟᱛᱷᱟᱜ ᱠᱟᱱᱟᱭ ᱛᱟᱠᱚ ᱚᱠᱚᱭ ᱥᱟᱶ ᱪᱚᱝ᱾ ᱛᱚ ᱡᱚᱢ ᱧᱚᱜ ᱞᱮᱜᱮ ᱵᱚ᱾ ᱟᱨ ᱫᱟᱠᱟ ᱠᱚᱫᱚ ᱱᱟᱦᱟᱜ ᱡᱚᱢ ᱦᱩᱭ ᱠᱮᱜᱼᱟ ᱵᱚ ᱛᱟᱵᱚ᱾ ᱱᱤᱛᱚᱜ ᱫᱚ ᱱᱟᱦᱟᱜ ᱱᱚᱜᱼᱚᱭ ᱢᱚᱥᱟᱨᱤ ᱠᱚ ᱴᱟᱸᱜᱟᱣ ᱦᱩᱭᱱᱟ, ᱱᱤᱛᱚᱜ ᱡᱟᱹᱯᱤᱫᱟᱵᱚ᱾ ᱟᱨ ᱵᱟᱹᱵᱩ ᱦᱚᱸ ᱚᱞ ᱵᱷᱟᱜᱟᱭᱮᱱᱟᱭ, ᱟᱪᱪᱷᱟ ᱵᱟᱝ? ᱪᱮᱱᱚ? ᱟᱨ ᱛᱟᱵᱚ ᱮᱱᱟ ᱡᱟᱦᱟᱸ ᱠᱟᱛᱷᱟ ᱠᱚᱞᱤᱧ ᱢᱮᱱ ᱞᱮᱜᱼᱟ, ᱟᱫᱷᱟ ᱫᱚ ᱱᱟᱦᱟᱜ ᱠᱷᱟᱨᱟᱯ ᱜᱮ ᱱᱟᱦᱟᱜ ᱯᱮ ᱵᱩᱡᱷᱟᱹᱣᱟ᱾ ᱟᱫᱚ ᱡᱮᱦᱮᱛᱩ ᱟᱵᱚ ᱢᱤᱫᱴᱟᱝ ᱯᱷᱮᱢᱮᱞᱤ ᱞᱮᱠᱟ ᱯᱷᱮᱢᱮᱞᱤ ᱵᱞᱚᱜ ᱵᱮᱱᱟᱣ ᱦᱩᱭᱩᱜ ᱠᱟᱱᱟ, ᱟᱯᱮ ᱦᱚᱸ ᱧᱮᱞᱮᱫᱼᱟ ᱯᱮ ᱯᱷᱮᱢᱮᱞᱤ ᱵᱞᱚᱜ ᱟᱹᱞᱤᱧᱟᱜ᱾ ᱛᱚ ᱯᱷᱮᱢᱮᱞᱤ ᱨᱮ, ᱟᱞᱮᱭᱟᱜ ᱯᱷᱮᱢᱮᱞᱤ ᱨᱮ ᱡᱟᱦᱟᱸ ᱜᱮ ᱱᱟᱦᱟᱜ ᱦᱩᱭᱩᱜ ᱠᱟᱱᱟ ᱛᱟᱵᱚ, ᱡᱚᱛᱚᱣᱟᱜ ᱞᱤᱧ ᱥᱮᱭᱟᱨᱮᱜᱼᱟ᱾ ᱱᱚᱣᱟ ᱢᱟ ᱩᱠᱩ ᱠᱟᱛᱷᱟ ᱵᱟᱝ ᱠᱟᱱᱟ, ᱚᱱᱟᱛᱮ ᱱᱟᱦᱟᱜ ᱥᱮᱭᱟᱨ ᱠᱮᱜᱼᱟ ᱞᱤᱧ, ᱵᱟᱹᱲᱤᱡ ᱫᱚ ᱱᱟᱦᱟᱜ ᱟᱞᱚᱯᱮ ᱢᱚᱱᱮᱭᱟ᱾ ᱪᱮ ᱜᱚ, ᱪᱮᱫ ᱮᱢ ᱢᱮᱱᱟ? ᱦᱳᱭ ᱛᱟᱵᱚᱱ᱾ ᱞᱟᱡᱟ ᱯᱟᱲᱟ ᱠᱟᱛᱷᱟ ᱫᱚ ᱵᱟᱝ ᱠᱟᱱᱟ᱾ ᱦᱮᱸ ᱪᱮ? ᱵᱟᱠᱷᱟᱱ ᱢᱮᱱᱟ ᱯᱮ, ᱦᱳᱭ, ᱵᱟᱠᱷᱟᱱ ᱢᱮᱱᱟ ᱯᱮ ᱱᱚᱣᱟ ᱠᱟᱛᱷᱟ ᱠᱚᱦᱚᱸ ᱠᱤᱱ ᱥᱮᱭᱟᱨᱮᱜᱼᱟ᱾ ᱟᱫᱚ ᱡᱮᱦᱮᱛᱩ ᱟᱹᱞᱤᱧ ᱵᱷᱤᱰᱤᱭᱳ ᱞᱤᱧ ᱵᱮᱱᱟᱣᱮᱜᱼᱟ ᱟᱨ ᱟᱹᱞᱤᱧ ᱨᱮᱱ ᱥᱟᱵᱥᱠᱨᱟᱭᱵᱟᱨ ᱠᱚᱦᱚᱸ ᱠᱚ ᱧᱟᱯᱟᱢ ᱦᱩᱭ ᱜᱚᱫᱚᱜ ᱠᱟᱱᱟ ᱟᱨ ᱴᱷᱤᱠᱟᱹ ᱫᱟᱲᱮᱭᱟᱜ ᱠᱟᱱ ᱜᱮᱭᱟ ᱯᱮ ᱥᱮ ᱪᱮᱫ? ᱵᱟᱠᱷᱟᱱ ᱴᱟᱴᱠᱟ ᱠᱚ ᱢᱮᱛᱟᱭᱟ, "ᱵᱟᱹᱠᱤᱱ ᱞᱟᱹᱭᱮᱜᱼᱟ ᱦᱟᱸᱰᱮ ᱫᱚ, ᱟᱨ ᱦᱟᱸᱰᱮ ᱫᱚ ᱱᱚᱝᱠᱟ, ᱱᱚᱣᱟ ᱯᱮᱲᱟ ᱠᱚᱠᱚ ᱟᱹᱜᱩᱭᱮᱫ ᱠᱚᱣᱟ, ᱠᱩᱥᱤ ᱠᱷᱚᱵᱚᱨ ᱚᱱᱠᱟ ᱢᱮᱱᱟᱜ ᱠᱚ ᱢᱮᱱᱟ, ᱱᱚᱣᱟ ᱢᱟ ᱱᱟᱜ ᱨᱟᱹᱥᱠᱟᱹ ᱠᱷᱚᱵᱚᱨ ᱠᱟᱱᱟ᱾" ᱛᱚ ᱚᱱᱟ ᱠᱷᱟᱹᱛᱤᱨ ᱱᱟ ᱨᱟᱹᱥᱠᱟᱹ ᱠᱷᱚᱵᱚᱨ ᱨᱮ ᱟᱯᱮ ᱠᱚ ᱥᱟᱢᱟᱝ ᱨᱮᱱᱟᱜ ᱛᱮᱦᱮᱧ ᱫᱚᱞᱤᱧ ᱩᱫᱩᱜ ᱥᱚᱫᱚᱨ ᱠᱮᱜᱼᱟ ᱰᱨᱟᱢᱟ ᱞᱮᱠᱟ, ᱵᱟᱪᱮ ᱜᱚ? ᱦᱳᱭ, ᱟᱨ ᱠᱷᱟᱨᱟᱯ ᱩᱭᱦᱟᱹᱨ ᱦᱚᱲ ᱫᱚ ᱡᱟᱦᱟᱸ ᱛᱤᱱᱟᱹᱜ ᱵᱮᱥ ᱤᱭᱟᱹ ᱨᱮᱦᱚᱸ ᱠᱷᱟᱨᱟᱯ ᱜᱮᱠᱚ ᱩᱭᱦᱟᱹᱨᱟ᱾ ᱠᱷᱟᱨᱟᱯ ᱦᱚᱲ ᱞᱟᱹᱜᱤᱫ ᱠᱷᱟᱨᱟᱯ ᱢᱚᱱᱮ ᱫᱚ ᱵᱟᱵᱚ ᱵᱚᱫᱚᱞ ᱫᱟᱲᱮᱭᱟᱜᱼᱟ᱾ ᱵᱚᱫᱚᱞ ᱫᱟᱲᱮᱭᱟᱜᱼᱟ᱾ ᱛᱚ ᱵᱮᱥ ᱦᱚᱲ ᱞᱟᱹᱜᱤᱫ ᱫᱚ ᱵᱮᱥ ᱜᱮ ᱱᱟᱦᱟᱜ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱜᱼᱚᱭ ᱱᱚᱝᱠᱟ᱾ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱚᱠᱚᱭ ᱠᱚ ᱱᱚᱣᱟ ᱪᱮᱱᱮᱞ ᱨᱮᱯᱮ ᱱᱟᱣᱟ ᱜᱮᱭᱟ, ᱪᱮᱱᱮᱞ ᱠᱟᱹᱡ ᱥᱟᱵᱥᱠᱨᱟᱭᱤᱵ ᱧᱚᱜ ᱠᱟᱜ ᱯᱮ᱾ ᱥᱟᱵᱥᱠᱨᱟᱭᱵᱟᱨ ᱠᱚ ᱫᱚᱢᱮ ᱵᱟᱠᱚ ᱵᱚᱲᱦᱟᱜ ᱠᱟᱱᱟ ᱛᱟᱵᱚ, ᱟᱨᱦᱚᱸ ᱠᱚ ᱟᱱᱥᱟᱵᱥᱠᱨᱟᱭᱤᱵ ᱠᱟᱜ ᱠᱟᱱᱟ᱾ ᱟᱲᱟᱜᱮᱜᱼᱟ ᱛᱚ ᱛᱟᱵᱚᱱ᱾ ᱦᱳᱭ᱾ ᱚᱱᱟ ᱦᱩᱭ ᱫᱟᱲᱮᱭᱟᱜᱼᱟ ᱢᱤᱫᱴᱟᱝ ᱠᱟᱨᱚᱱ, ᱵᱟᱪᱮ? ᱦᱳᱭ, ᱟᱫᱚ ᱪᱮᱥᱴᱟ ᱢᱟ ᱪᱟᱹᱞᱩ ᱟᱠᱟᱱ ᱜᱮᱭᱟ᱾ ᱱᱤᱛᱚᱜ ᱫᱚ ᱱᱟᱜ ᱦᱤᱡᱩᱜ ᱠᱟᱱ ᱫᱷᱟᱹᱵᱤᱡ ᱛᱟᱵᱚᱱ ᱠᱚᱱᱴᱤᱱᱤᱭᱩ ᱪᱟᱹᱞᱩ ᱠᱚᱜᱼᱟ᱾ ᱥᱟᱹᱨᱤ? ᱦᱳᱭ, ᱵᱟᱠᱷᱟᱱ ᱵᱟᱯᱮ ᱴᱷᱤᱠᱟᱹ ᱫᱟᱲᱮᱭᱟᱜᱼᱟ ᱱᱟᱣᱟ ᱯᱮᱲᱟ ᱠᱚ ᱛᱤᱥ ᱠᱚ ᱦᱤᱡᱩᱜ ᱠᱟᱱᱟ᱾ ᱦᱳᱭ᱾ ᱟᱞᱮ ᱫᱚ ᱦᱳᱥᱴᱮᱞ ᱪᱟᱞᱟᱜ᱾ ᱟᱨ ᱵᱟᱹᱵᱩ ᱫᱚ ᱢᱟᱨᱟᱝ ᱮᱱ ᱫᱚ ᱦᱳᱥᱴᱮᱞ, ᱱᱩᱭ ᱫᱚ ᱪᱮ ᱵᱟᱝ? ᱟᱯᱮ ᱴᱷᱮᱡ ᱵᱟᱹᱵᱩ ᱦᱤᱡᱩᱜ ᱫᱚ, ᱪᱮ ᱵᱮᱵᱤ ᱪᱮ ᱵᱟᱹᱵᱩ? ᱵᱮᱵᱤ᱾ ᱵᱮᱵᱤ᱾ ᱛᱚ ᱴᱷᱤᱠ ᱜᱮᱭᱟ ᱛᱟᱵᱚ᱾ ᱵᱟᱭ ᱵᱟᱭ, ᱥᱟᱹᱜᱩᱱ ᱧᱤᱫᱟᱹ᱾ ᱡᱚᱦᱟᱨ ᱜᱮ᱾ ᱡᱚᱦᱟᱨ ᱜᱮ ᱥᱟᱱᱟᱢ᱾